Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ ᱱᱟᱦᱟᱜ᱾ ᱟᱨ ᱛᱮᱦᱮᱧ ᱫᱚ ᱱᱟᱦᱟᱜ ᱥᱯᱮᱥᱟᱞ ᱦᱩᱭᱩᱜᱼᱟ, ᱢᱤᱫᱴᱟᱝ ᱡᱤᱱᱤᱥ ᱩᱯᱚᱨ ᱨᱤᱧ ᱞᱟᱹᱭᱟ᱾ ᱟᱨ ᱱᱚᱣᱟ ᱫᱚ ᱡᱤᱱᱤᱥ ᱫᱚ ᱵᱟᱝᱟ, ᱠᱮᱢᱨᱟ ᱥᱴᱮᱱᱰ ᱵᱤᱥᱚᱭ ᱛᱮ ᱱᱟᱦᱟᱜ ᱤᱧ ᱞᱟᱹᱭ ᱟᱯᱮ ᱠᱟᱱᱟ, ᱦᱮᱸ ᱪᱮ᱾ ᱟᱨ ᱱᱚᱣᱟ ᱫᱚ ᱱᱟᱦᱟᱜ ᱠᱮᱢᱨᱟ ᱥᱴᱮᱱᱰ ᱵᱤᱥᱚᱭ ᱛᱮᱜᱮ ᱱᱟᱦᱟᱜ ᱱᱚᱣᱟ ᱵᱷᱤᱰᱤᱭᱳ ᱫᱚ ᱵᱮᱱᱟᱜ ᱠᱟᱱᱟ ᱛᱟᱵᱚᱱ᱾ ᱟᱨ ᱡᱟᱦᱟᱸ ᱪᱮ ᱱᱤᱛᱚᱜ ᱤᱧ ᱠᱮᱢᱨᱟᱭᱮᱫᱼᱟ, ᱚᱱᱟ ᱫᱚ ᱠᱮᱢᱨᱟ ᱥᱴᱮᱱᱰ ᱞᱟᱜᱟᱣ ᱟᱛᱮᱫ ᱜᱮ ᱱᱟᱦᱟᱜ᱾ ᱟᱨ ᱫᱮᱞᱟ, ᱪᱮᱫ ᱞᱮᱠᱟᱱ ᱠᱮᱢᱨᱟ ᱠᱟᱱᱟ ᱧᱮᱞ ᱞᱮᱜᱮ ᱵᱚᱱ᱾ ᱢᱟᱲᱟᱝ ᱨᱮᱜᱮ ᱱᱟᱦᱟᱜ ᱤᱧ ᱟᱱᱵᱚᱠᱥᱤᱝ ᱟᱠᱟᱫᱼᱟ, ᱟᱫᱚ ᱟᱯᱮ ᱜᱮ ᱱᱟᱦᱟᱜ ᱤᱧ ᱞᱟᱹᱭ ᱧᱚᱜ ᱟᱯᱮᱭᱟ ᱛᱟᱵᱚᱱ, ᱦᱮᱸ ᱪᱮ᱾ ᱴᱷᱤᱠ ᱜᱮᱭᱟ, ᱫᱮᱞᱟ᱾ ᱫᱚᱧ ᱟᱱᱵᱚᱠᱥᱤᱝ ᱴᱷᱤᱠ ᱟᱠᱟᱫᱼᱟ, ᱱᱚᱜᱼᱚ ᱱᱚᱝᱠᱟ ᱱᱟᱦᱟᱜ, ᱦᱮᱸ ᱪᱮ᱾ ᱱᱚᱜᱼᱚ ᱱᱚᱝᱠᱟᱱᱟᱜ, ᱱᱚᱣᱟ ᱫᱚ ᱥᱚᱭ ᱛᱤᱱᱟᱹᱜ ᱵᱟᱝᱟ, 250 ᱵᱟᱡᱟᱣᱮᱱᱟ ᱱᱟᱦᱟᱜ ᱛᱟᱵᱚᱱ᱾ ᱟᱫᱚ ᱞᱳᱠᱟᱞ ᱢᱟᱨᱠᱮᱴ ᱠᱚᱨᱮ ᱫᱚ 200 ᱴᱟᱠᱟ, ᱢᱤᱱᱟ ᱵᱟᱡᱟᱨ ᱨᱤᱧ ᱠᱤᱨᱤᱧ ᱞᱮᱫᱼᱟ ᱨᱟᱭᱨᱚᱝᱯᱩᱨ ᱨᱮ ᱱᱟᱦᱟᱜ ᱛᱟᱵᱚᱱ᱾ ᱟᱨ ᱱᱚᱣᱟ ᱥᱟᱶᱛᱮ ᱱᱚᱰᱮ ᱪᱟᱨᱡᱚᱨ ᱱᱟᱦᱟᱜ ᱢᱤᱫᱴᱟᱝ ᱧᱟᱢᱚᱜᱼᱟ, ᱪᱤᱠᱟᱹᱛᱮ ᱪᱮ ᱱᱚᱣᱟ ᱪᱟᱨᱡᱚᱨ ᱫᱚ ᱧᱟᱢᱚᱜ ᱨᱮᱭᱟᱜ ᱠᱟᱨᱚᱱ ᱫᱚ ᱦᱩᱭᱩᱜ ᱠᱟᱱᱟ, ᱞᱟᱭᱤᱴ ᱡᱩᱞᱩᱜᱼᱟ ᱱᱚᱰᱮ ᱱᱟᱦᱟᱜ ᱛᱟᱵᱚᱱ᱾ ᱦᱟᱯᱮ, ᱱᱚᱜᱼᱚ ᱱᱚᱝᱠᱟ ᱞᱟᱭᱤᱴ ᱱᱟᱦᱟᱜ ᱡᱩᱞᱩᱜᱼᱟ ᱱᱚᱰᱮ, ᱦᱮᱸ ᱪᱮ᱾ ᱵᱮᱥ ᱴᱷᱤᱠ ᱵᱟᱭ ᱡᱩᱞᱩᱜ ᱠᱟᱱᱟ ᱪᱮ ᱪᱮᱫ ᱞᱮᱠᱟ, ᱵᱟᱹᱧ ᱪᱟᱨᱡᱽ ᱵᱟᱲᱟ ᱟᱠᱟᱫ ᱪᱮ ᱡᱩᱞᱩᱜᱼᱟ ᱱᱚᱝᱠᱟ, ᱦᱮᱸ ᱪᱮ᱾ ᱧᱤᱫᱟᱹ ᱵᱮᱲᱟ ᱱᱚᱣᱟ ᱠᱚᱫᱚ ᱠᱮᱢᱨᱟ ᱱᱟᱦᱟᱜ᱾ ᱟᱨ ᱱᱤᱱᱟᱹᱜ ᱫᱷᱟᱨᱟ ᱜᱮᱭᱟ ᱛᱟᱵᱚᱱ, ᱦᱮᱸ ᱪᱮ᱾ ᱟᱨ ᱱᱚᱜᱼᱚᱭ ᱱᱚᱝᱠᱟ ᱱᱟᱦᱟᱜ ᱛᱟᱵᱚᱱ, ᱱᱚᱝᱠᱟ ᱵᱚᱱ ᱫᱟᱲᱮᱭᱟᱜᱼᱟ᱾ ᱟᱨ ᱱᱚᱝᱠᱟ ᱥᱟᱵ ᱟᱛᱮᱫ ᱱᱟᱦᱟᱜ ᱵᱚᱱ ᱠᱮᱢᱨᱟ ᱫᱟᱲᱮᱭᱟᱜᱼᱟ ᱱᱚᱝᱠᱟ ᱱᱟᱦᱟᱜ, ᱦᱮᱸ ᱪᱮ᱾ ᱟᱨ ᱞᱟᱭᱤᱴ ᱠᱚ ᱢᱮᱱᱟᱜᱼᱟ, ᱡᱚᱛᱚᱣᱟᱜ ᱢᱮᱱᱟᱜᱼᱟ ᱱᱚᱜᱼᱚᱭ ᱱᱚᱰᱮ ᱱᱟᱦᱟᱜ᱾ ᱟᱨ ᱱᱚᱰᱮ ᱞᱚᱢᱵᱟᱜᱼᱟ, ᱞᱚᱢᱵᱟ ᱦᱚᱸ ᱞᱚᱢᱵᱟᱜᱼᱟ᱾ ᱟᱫᱚ ᱱᱚᱣᱟ ᱛᱮᱜᱮ ᱱᱟᱦᱟᱜ ᱱᱤᱛᱚᱜ ᱫᱚ ᱨᱮᱠᱚᱨᱰᱤᱝ ᱵᱚᱱ ᱮᱦᱚᱵᱟ᱾ ᱟᱨ ᱫᱮᱞᱟ, ᱱᱚᱝᱠᱟ ᱜᱮ ᱱᱟᱦᱟᱜ ᱱᱟᱯᱟᱭ ᱱᱟᱯᱟᱭ ᱵᱞᱚᱜ ᱨᱮᱵᱚᱱ ᱧᱟᱯᱟᱢᱟ᱾ ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱛᱷᱟᱢᱮᱞ ᱡᱮᱠᱷᱟ ᱱᱚᱝᱠᱟ᱾